ᱱᱚᱜᱼᱚᱭ ᱯᱮ ᱧᱮᱞ ᱫᱟ, ᱱᱚᱜᱼᱚᱭ ᱟᱲᱟᱜ ᱤᱧ ᱥᱟᱞᱟᱭᱫᱟ᱾ ᱱᱚᱣᱟ ᱫᱚ ᱵᱟᱹᱭᱦᱟᱹᱲ ᱨᱮ ᱛᱟᱦᱮᱱᱟ, ᱟᱨ ᱱᱚᱣᱟ ᱫᱚ ᱟᱞᱮ ᱫᱚᱞᱮ ᱢᱮᱛᱟᱜᱼᱟ ᱠᱷᱮᱛ ᱟᱲᱟᱜ᱾ ᱟᱨ ᱪᱮᱫ ᱞᱮᱠᱟ ᱥᱤᱵᱤᱞᱟ ᱟᱫᱚ ᱱᱚᱣᱟ ᱫᱚ? ᱥᱤᱵᱤᱞ ᱜᱮᱭᱟ ᱱᱚᱣᱟ ᱫᱚ ᱠᱟᱡᱟᱠ ᱜᱮ, ᱟᱨ ᱵᱟᱝ ᱡᱚᱢ ᱦᱮᱣᱟ ᱨᱮᱫᱚ ᱦᱟᱲᱦᱟᱫ ᱦᱟᱲᱦᱟᱫ ᱧᱚᱜ ᱵᱩᱡᱷᱟᱹᱜᱼᱟ᱾ ᱤᱧ ᱢᱟᱧ ᱡᱚᱢ ᱵᱟᱲᱟ ᱟᱠᱟᱫ, ᱦᱟᱲᱦᱟᱫ ᱧᱚᱜ ᱤᱧ ᱟᱹᱭᱠᱟᱹᱣ᱾ ᱥᱟᱹᱨᱤ ᱜᱮ ᱚᱱᱠᱟ ᱜᱮ ᱵᱚᱞᱮ? ᱦᱳᱭ ᱵᱟᱝ᱾ ᱦᱟᱹᱴ, ᱚᱱᱟ ᱫᱚ ᱥᱤᱵᱤᱞ ᱦᱟᱲᱦᱟᱫ ᱠᱟᱱ ᱡᱟᱹᱱᱤᱡ᱾ ᱦᱮᱸ, ᱥᱤᱵᱤᱞ ᱦᱟᱲᱦᱟᱫ᱾ ᱚᱠᱟ ᱞᱮᱠᱟ? ᱥᱤᱵᱤᱞ ᱦᱟᱲᱦᱟᱫ᱾ ᱥᱤᱵᱤᱞ ᱛᱮ ᱵᱚᱞᱮ ᱦᱟᱲᱦᱟᱫ᱾ ᱟᱫᱚ ᱱᱚᱣᱟ ᱫᱚ ᱪᱤᱠᱟ, ᱵᱷᱟᱡᱟᱭᱟᱠᱚ ᱥᱮ ᱠᱚ ᱨᱟᱥᱮᱭᱟ ᱟᱫᱚ? ᱱᱚᱣᱟ ᱫᱚᱠᱚ ᱵᱷᱟᱡᱟᱭᱟ, ᱱᱚᱣᱟ ᱟᱲᱟᱜ ᱫᱚ᱾ ᱦᱮᱸ᱾ ᱦᱮᱸ, ᱵᱷᱟᱡᱟᱭᱟᱠᱚ᱾ ᱟᱪᱪᱷᱟ, ᱟᱨ ᱥᱩᱱᱩᱢ ᱯᱟᱥᱮᱡ ᱰᱷᱮᱨ ᱧᱚᱜ ᱞᱟᱜᱟᱜᱼᱟ? ᱥᱩᱱᱩᱢ ᱫᱚ, ᱦᱮᱸ, ᱡᱟᱹᱥᱛᱤ ᱧᱚᱜ ᱜᱮ ᱞᱟᱜᱟᱜᱼᱟ, ᱛᱷᱚᱲᱟ ᱰᱷᱮᱨ ᱧᱚᱜ ᱞᱟᱜᱟᱣ ᱦᱩᱭᱩᱜᱼᱟ᱾ ᱟᱨ ᱦᱟᱹᱱᱤ ᱦᱟᱸᱰᱮ ᱢᱮᱨᱚᱢᱤᱧ ᱧᱮᱞᱮ ᱠᱟᱱ, ᱜᱟᱹᱰᱤ ᱪᱟᱞᱟᱣᱮᱫ ᱛᱟᱯᱮᱭᱟ? ᱦᱳᱭ, ᱦᱳᱭ, ᱜᱟᱹᱰᱤ ᱨᱮ ᱫᱮᱡ ᱠᱟᱱ ᱛᱟᱞᱮᱭᱟ ᱢᱮᱨᱚᱢ ᱦᱚᱸ᱾ ᱪᱟᱞᱟᱣ ᱜᱮᱭᱟᱭ ᱥᱮ ᱪᱮᱫ? ᱟᱨᱮ, ᱫᱤᱱᱟᱹᱢ ᱦᱤᱞᱳᱜ ᱜᱮ ᱫᱮᱡ ᱠᱚᱜᱼᱟ ᱩᱱᱤ ᱫᱚ᱾ ᱦᱚᱲ ᱢᱚᱛᱚᱡ ᱛᱚᱵᱮᱢ ᱫᱮᱡᱚᱜᱼᱟ? ᱚᱱᱟᱛᱮ ᱢᱮᱨᱚᱢ ᱦᱚᱸᱭ ᱫᱮᱡᱚᱜ ᱠᱟᱱᱟ ᱜᱟᱹᱰᱤ ᱨᱮ᱾ ᱱᱚᱣᱟ ᱫᱚ ᱪᱤᱠᱟ ᱤᱭᱟᱹᱭ ᱫᱟᱢ? ᱜᱷᱟᱥ ᱠᱚ ᱢᱮᱥᱟᱞ ᱠᱟᱱᱟ? ᱦᱮᱸ, ᱜᱷᱟᱥ ᱛᱷᱚᱲᱟ ᱛᱷᱚᱲᱟ ᱦᱮᱱᱟᱜᱼᱟ, ᱱᱚᱝᱠᱟ ᱠᱟᱹᱴᱤᱡ ᱠᱟᱹᱴᱤᱡ ᱟᱜ ᱜᱷᱟᱥ ᱤᱭᱟᱹ ᱵᱟᱪᱷᱟᱣ ᱜᱤᱰᱤ ᱠᱟᱜ ᱦᱩᱭᱩᱜ ᱠᱟᱱᱟ᱾